ᱪᱮᱫ ᱟᱯᱮ ᱥᱟᱱᱛᱟᱞᱤ ᱚᱞ ᱟᱨ ᱯᱟᱲᱦᱟᱣ ᱯᱮ ᱪᱮᱫᱟ? ᱢᱮᱱᱠᱷᱟᱱ ᱟᱹᱲᱟᱹ ᱨᱮᱭᱟᱜ ᱯᱟᱹᱨᱤᱥ ᱤᱫᱤ ᱠᱟᱛᱮ ᱟᱹᱰᱤᱜᱟᱱ ᱦᱚᱲᱜᱮ ᱠᱚᱱᱯᱷᱤᱭᱩᱡᱽ ᱨᱮ ᱢᱮᱱᱟᱜ ᱵᱚᱱᱟ᱾ ᱛᱚ ᱱᱚᱣᱟ ᱠᱚᱱᱯᱷᱤᱭᱩᱡᱽ ᱪᱟᱵᱟᱭ ᱞᱟᱹᱜᱤᱫ ᱜᱮ ᱛᱮᱦᱮᱧᱟᱜ ᱱᱚᱣᱟ ᱵᱷᱤᱰᱤᱭᱳ ᱟᱹᱰᱤ ᱤᱢᱯᱚᱨᱴᱮᱱᱴ ᱜᱮᱭᱟ᱾ ᱛᱚ ᱱᱚᱣᱟ ᱵᱷᱤᱰᱤᱭᱳ ᱨᱮ ᱤᱧ ᱟᱯᱮ ᱠᱚ ᱟᱹᱲᱟᱹ ᱨᱮᱭᱟᱜ ᱯᱟᱹᱨᱤᱥ ᱤᱫᱤ ᱠᱟᱛᱮ ᱥᱚᱦᱚᱡᱽ ᱵᱷᱟᱥᱟ ᱟᱨ ᱩᱫᱟᱦᱚᱨᱚᱱ ᱠᱮ ᱥᱟᱛᱷ ᱤᱧ ᱟᱯᱮ ᱠᱚᱧ ᱵᱟᱰᱟᱭ ᱦᱚᱪᱚ ᱯᱮᱭᱟ, ᱴᱷᱤᱠ ᱜᱮᱭᱟ? ᱛᱚ ᱢᱟ ᱱᱚᱣᱟ ᱵᱷᱤᱰᱤᱭᱳ ᱮᱛᱚᱦᱚᱵ ᱠᱷᱚᱱ ᱢᱩᱪᱟᱹᱫ ᱫᱷᱟᱹᱵᱤᱡ ᱧᱮᱞ ᱢᱟ᱾ ᱢᱟ ᱥᱟᱱᱟᱢ ᱠᱚ ᱡᱚᱦᱟᱨ, ᱤᱧ ᱪᱷᱳᱴᱩ ᱞᱟᱞ ᱜᱚᱢᱠᱮ ᱟᱨ ᱟᱯᱮ ᱯᱮ ᱧᱮᱞᱮᱫᱼᱟ ᱪᱷᱳᱴᱩ ᱞᱟᱞ ᱜᱚᱢᱠᱮ ᱤᱭᱩᱴᱤᱭᱩᱵᱽ ᱪᱮᱱᱮᱞ᱾ ᱡᱚᱛᱚ ᱠᱷᱚᱱ ᱢᱟᱲᱟᱝ ᱨᱮ ᱟᱵᱚ ᱠᱚ ᱵᱟᱰᱟᱭ ᱫᱚᱨᱠᱟᱨ ᱡᱮ ᱟᱹᱲᱟᱹ ᱨᱮᱭᱟᱜ ᱯᱟᱹᱨᱤᱥ ᱥᱮ ᱯᱟᱨᱴ ᱚᱯᱷ ᱥᱯᱤᱪ ᱢᱮᱱᱠᱷᱟᱱ ᱪᱮᱫ ᱵᱚ ᱵᱩᱡᱟ? ᱛᱚ ᱱᱚᱣᱟ ᱠᱟᱛᱷᱟ ᱟᱵᱚ ᱢᱟᱲᱟᱝ ᱵᱟᱰᱟᱭ ᱫᱚᱨᱠᱟᱨ ᱡᱮ ᱯᱟᱨᱴᱥ ᱢᱟᱱᱮ ᱫᱚᱠᱚ ᱢᱮᱛᱟᱜ ᱠᱟᱱᱟ, ᱯᱟᱨᱴᱥ ᱢᱟᱱᱮ ᱠᱚ ᱢᱮᱛᱟᱜ ᱠᱟᱱᱟ ᱚᱝᱥᱚ, ᱴᱷᱤᱠ ᱜᱮᱭᱟ? ᱯᱟᱨᱴᱥ ᱢᱟᱱᱮ ᱚᱝᱥᱚ ᱠᱚ ᱢᱮᱛᱟᱜ ᱠᱟᱱᱟ, ᱴᱷᱤᱠ ᱜᱮᱭᱟ? ᱟᱨ ᱥᱯᱤᱪ ᱢᱟᱱᱮ ᱫᱚ ᱦᱩᱭᱩᱜ ᱠᱟᱱᱟ ᱥᱮᱱᱴᱮᱱᱥ ᱠᱚ ᱢᱮᱛᱟᱜᱼᱟ᱾ ᱪᱮᱫ ᱠᱚ ᱢᱮᱛᱟᱜᱼᱟ? ᱥᱮᱱᱴᱮᱱᱥ ᱠᱚ ᱢᱮᱛᱟᱜᱼᱟ, ᱡᱮ ᱵᱟᱪᱠᱚ᱾ ᱛᱟᱦᱞᱮ ᱚᱝᱥᱚ ᱨᱮᱭᱟᱜ ᱵᱟᱪᱠᱚ ᱢᱮᱱ ᱞᱮᱠᱷᱟᱡ ᱫᱚ ᱵᱟᱪᱠᱟᱝᱥᱚ ᱡᱟᱦᱟᱸ ᱢᱮᱱᱟᱜᱼᱟ, ᱚᱱᱟᱜᱮ᱾ ᱛᱷᱚᱲᱟ ᱩᱫᱟᱦᱚᱨᱚᱱ ᱛᱮ ᱟᱯᱮ ᱠᱚᱧ ᱵᱩᱡᱷᱟᱹᱣ ᱧᱚᱜ ᱞᱮᱯᱮ ᱜᱮ, ᱴᱷᱤᱠ ᱜᱮᱭᱟ? ᱛᱚ ᱡᱮ ᱵᱟᱪᱠᱟᱝᱥᱚ ᱫᱚ ᱪᱮᱫ ᱞᱮᱠᱟ, ᱛᱷᱚᱲᱟ ᱟᱵᱚ ᱩᱫᱟᱦᱚᱨᱚᱱ ᱛᱮᱵᱚ ᱵᱟᱰᱟᱭ ᱞᱮᱜᱮ, ᱴᱷᱤᱠ ᱜᱮᱭᱟ? ᱡᱮᱭᱥᱮ ᱡᱮ ᱩᱱᱠᱩ, ᱚᱱᱟ ᱫᱚ ᱩᱫᱟᱦᱚᱨᱚᱱ ᱠᱟᱱᱟ, ᱴᱷᱤᱠ ᱜᱮᱭᱟ? ᱩᱱᱠᱩ ᱥᱮᱛᱟᱜ ᱠᱷᱚᱱ ᱨᱚᱱᱚᱲ ᱠᱚ ᱥᱮᱬᱟᱭᱮᱫᱟ᱾ ᱪᱮᱫ? ᱥᱮᱬᱟᱭᱮᱫᱟ, ᱴᱷᱤᱠ ᱜᱮᱭᱟ? ᱛᱚ ᱱᱚᱣᱟ ᱫᱚ ᱢᱤᱫᱴᱟᱝ ᱟᱹᱭᱟᱹᱛ ᱠᱟᱱᱟ, ᱴᱷᱤᱠ ᱜᱮᱭᱟ? ᱛᱚ ᱩᱱᱠᱩ ᱥᱮᱛᱟᱜ ᱠᱷᱚᱱ ᱨᱚᱱᱚᱲ ᱠᱚ ᱥᱮᱬᱟᱭᱮᱫᱟ᱾ ᱱᱚᱣᱟ ᱫᱚ ᱢᱤᱫᱴᱟᱝ ᱟᱹᱲᱟᱹ ᱠᱟᱱᱟ᱾ ᱟᱫᱚ ᱱᱚᱣᱟ ᱟᱵᱚ ᱡᱩᱫᱤ ᱢᱤᱫᱴᱮᱱ ᱯᱟᱴ ᱵᱚ ᱠᱟᱭᱟ ᱥᱮ, ᱢᱤᱫᱴᱮᱱ ᱵᱚ ᱯᱟᱴ ᱟᱵᱟ, ᱛᱟᱦᱚᱞᱮ ᱚᱱᱟ ᱫᱚ ᱯᱟᱴ᱾ ᱟᱫᱚ ᱱᱚᱣᱟ ᱯᱟᱴ ᱨᱮᱭᱟᱜ ᱫᱚ ᱟᱹᱰᱤ ᱞᱮᱠᱟᱱᱟᱜ ᱵᱳᱭᱥᱤᱥᱴᱚ ᱟᱨ ᱱᱤᱡᱮᱨᱟᱜ ᱠᱟᱹᱢᱤ ᱠᱚ ᱢᱮᱱᱟᱜᱼᱟ, ᱴᱷᱤᱠ ᱜᱮᱭᱟ? ᱟᱨ ᱚᱱᱟ ᱨᱮᱭᱟᱜ ᱵᱮᱵᱚᱦᱟᱨ ᱠᱚ, ᱚᱱᱟ ᱫᱚ ᱵᱷᱮᱜᱟᱨ ᱵᱷᱮᱜᱟᱨ ᱜᱮᱭᱟ᱾ ᱱᱚᱣᱟ ᱢᱟᱲᱟᱝ ᱱᱚᱣᱟ ᱵᱚ ᱟᱞᱳᱪᱚᱱᱟ ᱞᱮᱜᱮ, ᱤᱱᱟᱹ ᱛᱟᱭᱚᱢ ᱦᱟᱸᱜ ᱯᱚᱨ ᱯᱚᱨ ᱯᱟᱴᱚᱥᱯᱤ ᱡᱚᱠᱷᱚᱱ ᱟᱵᱚ ᱯᱩᱨᱟᱹ ᱵᱚ ᱵᱟᱰᱟᱭᱟ, ᱩᱱ ᱥᱚᱢᱚᱭ ᱱᱚᱣᱟ ᱠᱟᱛᱷᱟ ᱯᱮ ᱵᱟᱰᱟᱭ ᱫᱟᱲᱮᱭᱟᱜᱼᱟ᱾ ᱛᱚ ᱱᱚᱣᱟ ᱫᱚ ᱢᱤᱫᱴᱟᱝ ᱯᱟᱴ ᱵᱚᱱ ᱧᱮᱞ ᱞᱮᱠᱷᱟᱱ ᱪᱮᱫ ᱞᱮᱠᱟ ᱱᱚᱣᱟ ᱫᱚ ᱵᱩᱡᱷᱟᱹᱜᱼᱟ, ᱚᱱᱟ ᱛᱷᱚᱲᱟ ᱟᱯᱮ ᱠᱚᱧ ᱞᱟᱹᱭ ᱟᱯᱮᱭᱟ᱾ ᱡᱮ ᱩᱱᱠᱩ ᱫᱚ, ᱩᱱᱠᱩ ᱢᱮᱱ ᱞᱮᱠᱷᱟᱱ ᱫᱚ ᱪᱮᱫ ᱵᱩᱡᱷᱟᱹᱣ ᱵᱚᱱ ᱵᱩᱡᱟ ᱱᱚᱣᱟ ᱯᱟᱴ ᱨᱮᱫᱚ, ᱡᱮ ᱩᱱᱠᱩ ᱢᱮᱱ ᱞᱮᱠᱷᱟᱱ ᱫᱚ ᱡᱮ ᱟᱹᱲᱟᱹ ᱡᱚᱛᱚ ᱠᱷᱚᱱ ᱦᱚᱲᱟᱜ, ᱢᱟᱱᱮ ᱱᱚᱣᱟ ᱟᱹᱲᱟᱹ ᱫᱚ, ᱡᱮ ᱩᱱᱠᱩ ᱟᱹᱲᱟᱹ ᱫᱚ, ᱩᱱᱠᱩ ᱟᱹᱲᱟᱹ ᱫᱚ ᱡᱚᱛᱚ ᱦᱚᱲᱟᱜ, ᱢᱟᱱᱮ ᱩᱱᱠᱩ ᱢᱮᱱᱠᱷᱟᱱ ᱟᱹᱰᱤ ᱜᱟᱱ ᱦᱚᱲ ᱱᱚᱰᱮ ᱠᱚ ᱵᱩᱡᱷᱟᱹᱜ ᱠᱟᱱᱟ ᱡᱮ ᱩᱱᱠᱩ ᱥᱮᱛᱟᱜ ᱠᱷᱚᱱ ᱨᱚᱱᱚᱲ ᱠᱚ ᱥᱮᱬᱟᱭᱮᱫᱟ, ᱟᱨᱚ ᱟᱹᱰᱤ ᱜᱟᱱ ᱦᱚᱲ ᱠᱚ ᱢᱮᱱᱟᱜ ᱠᱚᱣᱟ᱾ ᱛᱚ ᱩᱱᱠᱩ ᱡᱚᱛᱚ ᱦᱚᱲᱟᱜ, ᱪᱮᱫ? ᱡᱚᱛᱚ ᱦᱚᱲᱟᱜ ᱧᱩᱛᱩᱢ ᱵᱚᱫᱚᱞ ᱛᱮ ᱱᱚᱣᱟ ᱟᱹᱲᱟᱹ ᱫᱚ ᱵᱩᱡᱩᱜ ᱠᱟᱱᱟ, ᱧᱩᱛᱩᱢ ᱵᱚᱫᱚᱞ ᱛᱮ, ᱴᱷᱤᱠ ᱜᱮᱭᱟ, ᱧᱩᱛᱩᱢ ᱵᱚᱫᱚᱞ ᱛᱮ ᱱᱚᱣᱟ ᱟᱹᱲᱟᱹ ᱫᱚ ᱵᱩᱡᱩᱜ ᱠᱟᱱᱟ᱾ ᱪᱮᱫ ᱵᱚᱫᱚᱞ ᱛᱮ? ᱟᱪᱪᱷᱟ, ᱱᱚᱣᱟ ᱵᱚᱫᱚᱞ ᱛᱮ ᱱᱚᱣᱟ ᱟᱹᱲᱟᱹ ᱫᱚ ᱵᱩᱡᱷᱟᱹᱜ ᱠᱟᱱᱟ᱾ ᱱᱚᱣᱟ ᱟᱹᱲᱟᱹ ᱫᱚ ᱵᱩᱡᱷᱟᱹᱜ ᱠᱟᱱᱟ, ᱵᱩᱡᱷᱟᱹᱜ ᱠᱟᱱᱟ᱾ ᱟᱪᱪᱷᱟ, ᱱᱚᱣᱟ ᱯᱩᱭᱞᱩ ᱨᱮᱭᱟᱜ ᱯᱟᱴ ᱫᱚ ᱦᱩᱭᱱᱟ ᱥᱮᱛᱟᱜ ᱠᱷᱚᱱ᱾ ᱥᱮᱛᱟᱜ ᱠᱷᱚᱱ ᱫᱚ ᱥᱮᱛᱟᱜ, ᱱᱚᱣᱟ ᱯᱟᱴ ᱫᱚ ᱪᱮᱫ ᱵᱚ ᱵᱩᱡᱷᱟᱹᱣ ᱫᱟᱲᱮᱭᱟᱜ ᱠᱟᱱᱟ, ᱚᱱᱟ ᱛᱷᱚᱲᱟ ᱟᱯᱮ ᱠᱚᱧ ᱞᱟᱹᱭ ᱟᱯᱮ ᱠᱟᱱᱟ᱾ ᱡᱮ ᱢᱤᱫ ᱚᱠᱛᱚ ᱨᱮᱭᱟᱜ ᱧᱩᱛᱩᱢ ᱵᱩᱡᱷᱟᱹᱜ ᱠᱟᱱᱟ᱾ ᱱᱚᱣᱟ ᱫᱚ ᱪᱮᱫ ᱠᱟᱱᱟ? ᱢᱤᱫ ᱚᱠᱛᱚ ᱨᱮᱭᱟᱜ, ᱢᱤᱫ ᱚᱠᱛᱚ ᱨᱮᱭᱟᱜ ᱧᱩᱛᱩᱢ ᱵᱩᱡᱷᱟᱹᱜ ᱠᱟᱱᱟ, ᱧᱩᱛᱩᱢ ᱵᱩᱡᱷᱟᱹᱜ ᱠᱟᱱᱟ᱾ ᱟᱪᱪᱷᱟ, ᱱᱚᱣᱟ ᱫᱚ ᱱᱟᱥᱮᱱᱟᱜ ᱤᱝᱨᱮᱡᱤ ᱛᱮ ᱛᱷᱚᱲᱟ ᱪᱮᱫ ᱠᱚ ᱢᱮᱛᱟᱜᱼᱟ, ᱛᱷᱚᱲᱟᱧ ᱞᱟᱹᱭ ᱟᱯᱮ᱾ ᱱᱚᱣᱟ ᱫᱚ ᱢᱤᱫ ᱞᱮᱠᱟ ᱫᱚ ᱯᱨᱳᱱᱟᱣᱩᱱ ᱠᱚ ᱢᱮᱛᱟᱜᱼᱟ, ᱡᱟᱦᱟᱸ ᱫᱚ ᱯᱨᱳᱱᱟᱣᱩᱱ ᱫᱚ ᱚᱱᱟ ᱠᱚ ᱢᱮᱛᱟᱜᱼᱟ ᱡᱟᱦᱟᱸ ᱫᱚ ᱱᱟᱣᱩᱱ ᱨᱮᱭᱟᱜ ᱵᱚᱫᱚᱞ ᱛᱮ ᱟᱹᱭᱠᱟᱹᱜᱼᱟ, ᱴᱷᱤᱠ ᱜᱮᱭᱟ? ᱱᱚᱣᱟ ᱫᱚ ᱯᱨᱳᱱᱟᱣᱩᱱ ᱠᱚ ᱢᱮᱛᱟᱜᱼᱟ᱾ ᱱᱚᱰᱮ ᱟᱯᱮ ᱠᱚᱧ ᱞᱟᱹᱭ ᱟᱯᱮᱭᱟ ᱦᱟᱸᱜ, ᱛᱟᱭᱚᱢ ᱫᱟᱨᱟᱢ ᱱᱚᱣᱟ ᱵᱚ ᱟᱞᱳᱪᱚᱱᱟ ᱨᱮ᱾ ᱤᱱᱟᱹ ᱛᱟᱭᱚᱢ ᱥᱮᱛᱟᱜ ᱠᱷᱚᱱ ᱫᱚ ᱦᱩᱭᱩᱜ ᱠᱟᱱᱟ ᱪᱮᱫ? ᱥᱮᱛᱟᱜ ᱢᱟᱱᱮ ᱢᱤᱫ ᱥᱚᱢᱚᱭ ᱨᱮᱭᱟᱜ ᱥᱮ ᱚᱠᱛᱚ ᱨᱮᱭᱟᱜ ᱧᱩᱛᱩᱢ ᱵᱩᱡᱷᱟᱹᱜ ᱠᱟᱱᱟ, ᱴᱷᱤᱠ ᱜᱮᱭᱟ? ᱤᱱᱟᱹ ᱠᱷᱟᱱ ᱦᱩᱭᱩᱜ ᱠᱟᱱᱟ ᱠᱷᱚᱱ᱾ ᱠᱷᱚᱱ ᱫᱚ ᱪᱮᱫ ᱦᱩᱭᱩᱜ ᱠᱟᱱᱟ? ᱠᱟᱛᱷᱟ ᱨᱮᱭᱟᱜ ᱜᱟᱹᱴ ᱨᱮᱭᱟᱜ ᱨᱚᱲ, ᱠᱟᱛᱷᱟ ᱜᱟᱹᱴ ᱨᱮᱭᱟᱜ ᱨᱚᱲ ᱠᱟᱱᱟ, ᱨᱚᱲ, ᱴᱷᱤᱠ ᱜᱮᱭᱟ᱾ ᱠᱷᱚᱱ ᱨᱮᱭᱟᱜ ᱠᱟᱛᱷᱟ ᱫᱚ ᱪᱮᱫ? ᱠᱟᱛᱷᱟ ᱨᱮᱭᱟᱜ ᱜᱟᱹᱴ ᱨᱮᱭᱟᱜ ᱨᱚᱲ ᱢᱮᱱᱛᱮ ᱵᱩᱡᱷᱟᱹᱜ ᱠᱟᱱᱟ, ᱡᱟᱦᱟᱸ ᱫᱚ ᱤᱝᱨᱮᱡᱤ ᱛᱮ ᱪᱮᱫ ᱵᱚᱱ ᱢᱮᱛᱟᱜᱼᱟ? ᱯᱨᱮᱯᱚᱡᱤᱥᱚᱱ ᱵᱚᱱ ᱢᱮᱛᱟᱜᱼᱟ᱾ ᱪᱮᱫ ᱠᱚ ᱢᱮᱛᱟᱜᱼᱟ? ᱯᱨᱮᱯᱚᱡᱤᱥᱚᱱ, ᱴᱷᱤᱠ ᱜᱮᱭᱟ᱾ ᱱᱚᱣᱟ ᱫᱚ ᱟᱵᱚ ᱦᱟᱸᱜ ᱵᱚᱱ ᱪᱮᱫᱟ ᱱᱤᱭᱟᱹ ᱛᱟᱭᱚᱢ ᱛᱮ, ᱯᱨᱮᱯᱚᱡᱤᱥᱚᱱ᱾ ᱟᱨ ᱤᱱᱟᱹ ᱛᱟᱭᱚᱢ ᱦᱩᱭᱩᱜ ᱠᱟᱱᱟ ᱨᱚᱱᱚᱲ᱾ ᱨᱚᱱᱚᱲ ᱢᱮᱱᱠᱷᱟᱱ ᱪᱮᱫ ᱵᱚ ᱵᱩᱡᱷᱟᱹᱣᱟ? ᱨᱚᱱᱚᱲ ᱠᱟᱛᱷᱟ ᱫᱚ ᱵᱩᱡᱷᱟᱹᱜ ᱠᱟᱱᱟ ᱡᱮ ᱢᱤᱫᱴᱮᱡ ᱥᱟᱛᱟᱢ ᱨᱮᱭᱟᱜ ᱠᱟᱛᱷᱟ, ᱢᱤᱫᱴᱟᱝ ᱥᱟᱛᱟᱢ ᱨᱮᱭᱟᱜ, ᱢᱟᱱᱮ ᱴᱚᱯᱤᱠ, ᱴᱷᱤᱠ ᱜᱮᱭᱟ, ᱥᱟᱛᱟᱢ ᱨᱮᱭᱟᱜ ᱠᱟᱛᱷᱟ ᱵᱩᱡᱷᱟᱹᱜ ᱠᱟᱱᱟ ᱨᱚᱱᱚᱲ, ᱴᱷᱤᱠ ᱜᱮᱭᱟ᱾ ᱟᱨ ᱠᱚ ᱫᱚ ᱢᱩᱛᱟᱹᱱ, ᱡᱟᱦᱟᱸ ᱫᱚ ᱠᱚ ᱫᱚ ᱪᱮᱫ? ᱡᱮ ᱢᱩᱛᱟᱹᱱ ᱨᱮᱭᱟᱜ ᱠᱟᱛᱷᱟ, ᱢᱩᱛᱟᱹᱱ ᱨᱮᱭᱟᱜ ᱠᱟᱛᱷᱟ, ᱴᱷᱤᱠ ᱜᱮᱭᱟ, ᱢᱩᱛᱟᱹᱱ ᱨᱮᱭᱟᱜ ᱠᱟᱛᱷᱟ᱾ ᱟᱨ ᱥᱮᱬᱟᱭᱟ ᱢᱮᱱᱫᱚ ᱠᱟᱹᱢᱤ ᱛᱮᱫ ᱞᱟᱹᱭ ᱥᱮᱬᱟ ᱨᱮᱭᱟᱜ ᱠᱟᱛᱷᱟ, ᱥᱮᱬᱟᱭᱟ, ᱥᱮᱬᱟᱭᱟ ᱢᱮᱱᱛᱮ ᱫᱚ ᱪᱮᱫ ᱵᱩᱡᱷᱟᱹᱜ ᱠᱟᱱᱟ? ᱡᱮ ᱠᱟᱹᱢᱤ ᱨᱮᱭᱟᱜ, ᱠᱟᱹᱢᱤ ᱨᱮᱭᱟᱜ ᱞᱟᱹᱭ ᱥᱮᱬᱟᱭ, ᱠᱟᱹᱢᱤ ᱨᱮᱭᱟᱜ ᱞᱟᱹᱭ ᱥᱮᱬᱟ ᱨᱮᱭᱟᱜ, ᱞᱟᱹᱭ ᱥᱮᱬᱟ ᱨᱮᱭᱟᱜ ᱟᱹᱲᱟᱹ ᱠᱟᱱᱟ᱾ ᱥᱮᱬᱟ ᱨᱮᱭᱟᱜ ᱟᱹᱲᱟᱹ ᱠᱟᱱᱟ, ᱴᱷᱤᱠ ᱜᱮᱭᱟ, ᱟᱹᱲᱟᱹ ᱠᱟᱱᱟ, ᱟᱹᱲᱟᱹ ᱠᱟᱱᱟ᱾ ᱛᱚ ᱱᱚᱜᱼᱚᱭ ᱡᱮ ᱱᱚᱣᱟ ᱟᱹᱲᱟᱹ ᱠᱚᱵᱚ ᱧᱮᱞ ᱠᱮᱫ ᱫᱚ, ᱡᱮ ᱩᱱᱠᱩ ᱥᱮᱛᱟᱜ ᱠᱷᱚᱱ ᱨᱚᱱᱚᱲ ᱠᱚ ᱥᱮᱬᱟᱭᱟ, ᱡᱮ ᱱᱚᱣᱟ ᱫᱚ ᱢᱤᱫᱴᱟᱝ ᱢᱤᱫᱴᱟᱝ ᱟᱹᱲᱟᱹ, ᱴᱷᱤᱠ ᱜᱮᱭᱟ᱾ ᱛᱚ ᱱᱚᱣᱟ ᱠᱚ ᱟᱹᱲᱟᱹ ᱟᱯᱚᱱ ᱟᱹᱯᱤᱱᱟᱜ ᱠᱟᱡᱽ ᱟᱨ ᱵᱳᱭᱥᱤᱥᱴᱚ ᱞᱮᱠᱟᱛᱮ ᱩᱱᱠᱩ ᱫᱚ ᱟᱴ ᱜᱚᱴᱟᱝ ᱛᱷᱚᱠ ᱨᱮᱠᱚ ᱦᱟᱹᱴᱤᱧ ᱠᱟᱱᱟ, ᱴᱷᱤᱠ ᱜᱮᱭᱟ᱾ ᱛᱚ ᱚᱱᱟ ᱟᱴ ᱜᱚᱴᱟᱝ ᱦᱟᱹᱴᱤᱧ ᱫᱚ ᱪᱮᱫ ᱞᱮᱠᱟ, ᱚᱱᱟ ᱛᱷᱚᱲᱟ ᱟᱯᱮ ᱠᱚᱧ ᱞᱟᱹᱭ ᱟᱯᱮ᱾ ᱯᱟᱹᱨᱤᱥ ᱨᱮᱭᱟᱜ ᱦᱟᱹᱴᱤᱧ, ᱴᱷᱤᱠ ᱜᱮᱭᱟ᱾ ᱟᱫᱚ ᱯᱟᱹᱨᱤᱥ ᱨᱮᱭᱟᱜ ᱦᱟᱹᱴᱤᱧ ᱵᱚ ᱚᱞ ᱮᱫᱟ, ᱡᱮ ᱠᱟᱹᱢᱤ ᱵᱳᱭᱥᱤᱥᱴᱚ ᱟᱨ ᱩᱫᱟᱨ ᱞᱮᱠᱟᱛᱮ ᱱᱩᱠᱩ ᱫᱚ ᱵᱷᱮᱜᱟᱨ ᱵᱷᱮᱜᱟᱨ ᱞᱮᱠᱟ, ᱴᱷᱤᱠ ᱜᱮᱭᱟ᱾ ᱛᱚ ᱚᱱᱟ ᱨᱮᱭᱟᱜ ᱯᱳᱭᱞᱳ ᱦᱟᱹᱴᱤᱧ ᱫᱚ ᱦᱩᱭᱩᱜ ᱠᱟᱱᱟ ᱪᱮᱫ, ᱛᱷᱚᱲᱟ ᱟᱯᱮ ᱠᱚᱧ ᱞᱟᱹᱭ ᱟᱯᱮ ᱠᱟᱱᱟ, ᱡᱟᱦᱟᱸ ᱫᱚ ᱧᱩᱱᱩᱢ ᱯᱟᱹᱨᱤᱥ ᱠᱚ ᱢᱮᱛᱟᱜᱼᱟ᱾ ᱪᱮᱫ ᱠᱚ ᱢᱮᱛᱟᱜᱼᱟ? ᱧᱩᱱᱩᱢ ᱯᱟᱹᱨᱤᱥ᱾ ᱧᱩᱱᱩᱢ ᱯᱟᱹᱨᱤᱥ, ᱯᱟᱹᱨᱤᱥ, ᱴᱷᱤᱠ ᱜᱮᱭᱟ᱾ ᱧᱩᱱᱩᱢ ᱯᱟᱹᱨᱤᱥ, ᱡᱟᱦᱟᱸ ᱫᱚ ᱱᱟᱣᱩᱱ, ᱵᱟᱝᱞᱟᱛᱮ ᱵᱤᱥᱮᱥᱥᱚ ᱠᱚ ᱢᱮᱛᱟᱜᱼᱟ, ᱴᱷᱤᱠ ᱜᱮᱭᱟ᱾ ᱵᱟᱝᱞᱟᱛᱮ ᱪᱮᱫ ᱠᱚ ᱢᱮᱛᱟᱜ ᱠᱟᱱᱟ? ᱵᱤᱥᱮᱥᱥᱚ ᱯᱚᱫ ᱠᱚ ᱢᱮᱛᱟᱜᱼᱟ, ᱵᱤᱥᱮᱥᱥᱚ ᱯᱚᱫ᱾ ᱤᱱᱟᱹ ᱛᱟᱭᱚᱢ ᱦᱩᱭᱩᱜ ᱠᱟᱱᱟ ᱩᱱᱩᱢ ᱯᱟᱹᱨᱤᱥ᱾ ᱪᱮᱫ ᱠᱚ ᱢᱮᱛᱟᱜ ᱠᱟᱱᱟ? ᱩᱱᱩᱢ ᱯᱟᱹᱨᱤᱥ᱾ ᱩᱱᱩᱢ ᱯᱟᱹᱨᱤᱥ, ᱡᱟᱦᱟᱸ ᱫᱚ ᱯᱨᱳᱱᱟᱣᱩᱱ ᱠᱚ ᱢᱮᱛᱟᱜ ᱠᱟᱱᱟ, ᱴᱷᱤᱠ ᱜᱮᱭᱟ᱾ ᱯᱨᱳᱱᱟᱣᱩᱱ ᱠᱚ ᱢᱮᱛᱟᱜ ᱠᱟᱱᱟ, ᱡᱟᱦᱟᱸ ᱫᱚ ᱥᱚᱨᱵᱚᱱᱟᱢ ᱯᱚᱫ, ᱥᱚᱨᱵᱚᱱᱟᱢ ᱯᱚᱫ ᱠᱚ ᱢᱮᱛᱟᱜ ᱠᱟᱱᱟ, ᱴᱷᱤᱠ ᱜᱮᱭᱟ᱾ ᱤᱱᱟᱹ ᱛᱟᱭᱚᱢ ᱦᱩᱭᱩᱜ ᱠᱟᱱᱟ ᱪᱮᱫ ᱞᱮᱠᱟ? ᱤᱱᱟᱹ ᱛᱟᱭᱚᱢ ᱦᱩᱭᱩᱜ ᱠᱟᱱᱟ ᱠᱟᱹᱱᱩᱣᱟᱹ, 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 ᱠᱟᱹᱱᱩᱣᱟᱹ ᱯᱟᱹᱨᱤᱥ, ᱡᱟᱦᱟᱸ ᱫᱚ ᱟᱵᱚ ᱵᱷᱟᱨᱵ ᱠᱚ ᱢᱮᱛᱟᱜᱼᱟ, ᱵᱷᱟᱨᱵ ᱥᱮ ᱵᱟᱝᱞᱟᱛᱮ ᱠᱨᱤᱭᱟ ᱠᱚ ᱢᱮᱛᱟᱜ ᱠᱟᱱᱟ, ᱠᱨᱤᱭᱟ ᱯᱚᱫ, ᱴᱷᱤᱠ ᱜᱮᱭᱟ᱾ ᱟᱫᱚ ᱠᱨᱤᱭᱟ ᱯᱚᱫ ᱠᱚ ᱢᱮᱛᱟᱜ ᱠᱟᱱᱟ᱾ ᱤᱱᱟᱹ ᱛᱟᱭᱚᱢ ᱪᱮᱫ ᱠᱟᱱᱟ? ᱡᱮ ᱜᱩᱱᱩᱱ, ᱜᱩᱱᱩᱱ, ᱜᱩᱱᱩᱱ ᱯᱟᱹᱨᱤᱥ᱾ ᱟᱯᱮ ᱯᱮ ᱵᱩᱡᱷᱟᱹᱣ ᱫᱟᱲᱮᱭᱟᱜ ᱠᱟᱱᱟ, ᱜᱩᱱᱩᱱ ᱨᱚᱲ ᱞᱮᱠᱷᱟᱡ ᱯᱮ ᱵᱩᱡᱷᱟᱹᱣ ᱫᱟᱲᱮᱭᱟᱜ ᱠᱟᱱᱟ᱾ ᱡᱮ ᱱᱚᱣᱟ ᱫᱚᱠᱚ ᱢᱮᱛᱟᱜᱼᱟ ᱮᱰᱡᱮᱠᱴᱤᱵᱷ, ᱮᱰᱡᱮᱠᱴᱤᱵᱷ, ᱡᱮ ᱵᱤᱥᱮᱥᱚᱱ᱾ ᱟᱫᱚ ᱵᱤᱥᱮᱥᱚᱱ ᱠᱚ ᱢᱮᱛᱟᱜ ᱠᱟᱱᱟ, ᱴᱷᱤᱠ, ᱵᱟᱝᱞᱟᱛᱮ, ᱴᱷᱤᱠ ᱜᱮᱭᱟ, ᱮᱰᱡᱮᱠᱴᱤᱵᱷ᱾ ᱤᱱᱟᱹ ᱛᱟᱭᱚᱢ ᱪᱮᱫ ᱠᱟᱱ ᱦᱩᱭᱩᱜ ᱠᱟᱱᱟ? ᱛᱚᱱᱚᱲ᱾ ᱪᱮᱫ ᱠᱚ ᱢᱮᱛᱟᱜ ᱠᱟᱱᱟ? ᱛᱚᱱᱚᱲ, ᱛᱚᱱᱚᱲ ᱯᱟᱹᱨᱤᱥ, ᱡᱟᱦᱟᱸ ᱫᱚ ᱮᱰᱵᱷᱟᱨᱵ, ᱮᱰᱵᱷᱟᱨᱵ, ᱡᱟᱦᱟᱸ ᱫᱚ ᱵᱟᱝᱞᱟ ᱛᱮᱫᱚ ᱪᱮᱫ ᱠᱚ ᱢᱮᱛᱟᱜ ᱠᱟᱱᱟ? ᱠᱨᱤᱭᱟᱨ ᱵᱤᱥᱮᱥᱚᱱ ᱨᱮᱭᱟᱜ ᱵᱤᱥᱮᱥᱚᱱ, ᱠᱨᱤᱭᱟᱨ ᱵᱤᱥᱮᱥᱚᱱᱮᱨ, ᱥᱚᱱᱮᱨ ᱵᱤᱥᱮᱥᱚᱱ, ᱴᱷᱤᱠ ᱜᱮᱭᱟ᱾ ᱟᱫᱚ ᱠᱨᱤᱭᱟᱨ ᱵᱤᱥᱮᱥᱚᱱᱮᱨ ᱵᱤᱥᱮᱥᱚᱱ᱾ ᱤᱱᱟᱹ ᱛᱟᱭᱚᱢ ᱦᱩᱭᱩᱜ ᱠᱟᱱᱟ ᱪᱮᱫ? ᱡᱟᱦᱟᱸ ᱫᱚᱠᱚ ᱢᱮᱛᱟᱜ ᱠᱟᱱᱟ ᱛᱚᱱᱚᱝ᱾ ᱛᱚᱱᱚᱝ᱾ ᱟᱪᱪᱷᱟ, ᱛᱚᱱᱚᱝ᱾ ᱚᱱᱟ ᱫᱚ ᱛᱚᱱᱚᱝ ᱠᱟᱱᱟ, ᱴᱷᱤᱠ ᱜᱮᱭᱟ᱾ ᱛᱚᱱᱚᱝ ᱯᱟᱹᱨᱤᱥ ᱢᱮᱱ ᱞᱮᱠᱷᱟᱡ ᱫᱚ ᱡᱟᱦᱟᱸ ᱠᱚ ᱪᱮᱫ ᱠᱚ ᱢᱮᱛᱟᱜ ᱠᱟᱱᱟ? ᱠᱚᱱᱡᱟᱝᱥᱚᱱ᱾ ᱠᱚᱱᱡᱟᱝᱥᱚᱱ᱾ ᱠᱚᱱᱡᱟᱝᱥᱚᱱ, ᱡᱟᱦᱟᱸ ᱫᱚ ᱥᱚᱝᱡᱳᱡᱚᱠ ᱠᱚ ᱢᱮᱛᱟᱜ ᱠᱟᱱᱟ᱾ ᱪᱮᱫ ᱠᱚ ᱢᱮᱛᱟᱜ ᱠᱟᱱᱟ ᱵᱟᱝᱞᱟ ᱛᱮ? ᱥᱚᱝᱡᱳᱡᱚᱠ᱾ ᱥᱚᱝᱡᱳᱡᱚᱠ ᱚᱵᱭᱚᱭ ᱠᱟᱱᱟ, ᱴᱷᱤᱠ ᱜᱮᱭᱟ᱾ ᱥᱚᱝᱡᱳᱡᱚᱠ ᱚᱵᱭᱚᱭ ᱠᱚ ᱢᱮᱛᱟᱜᱼᱟ᱾ ᱤᱱᱟᱹ ᱛᱟᱭᱚᱢ ᱦᱩᱭᱩᱜ ᱠᱟᱱᱟ 7 ᱨᱮᱫᱚ ᱪᱮᱫ? ᱦᱟᱱᱟᱣ ᱠᱚ ᱢᱮᱛᱟᱜ ᱠᱟᱱᱟ᱾ ᱦᱟᱱᱟᱣ ᱯᱟᱹᱨᱤᱥ, ᱡᱟᱦᱟᱸ ᱫᱚ ᱟᱵᱮᱜᱽ ᱵᱟ ᱚᱱᱩᱵᱷᱩᱛᱚ ᱥᱩᱪᱚᱠ ᱯᱚᱫ ᱠᱚ ᱢᱮᱛᱟᱜ ᱠᱟᱱᱟ᱾ ᱟᱵᱮᱜᱽ ᱵᱟ, ᱚᱱᱟ ᱫᱚ ᱠᱚ ᱢᱮᱛᱟᱜ ᱠᱟᱱᱟ ᱤᱱᱴᱟᱨᱡᱮᱠᱥᱚᱱ᱾ ᱤᱱᱴᱟᱨᱡᱮᱠᱥᱚᱱ, ᱤᱱᱴᱟᱨᱡᱮᱠᱥᱚᱱ, ᱤᱱᱴᱟᱨᱡᱮᱠᱥᱚᱱ ᱠᱚ ᱢᱮᱛᱟᱜᱼᱟ, ᱴᱷᱤᱠ ᱜᱮᱭᱟ᱾ ᱟᱵᱮᱜᱽ ᱥᱩᱪᱚᱠ ᱠᱚ ᱢᱮᱛᱟᱜᱼᱟ, ᱟᱵᱮᱜᱽ ᱵᱟ ᱚᱱᱩᱵᱷᱩᱛᱤ ᱥᱩᱪᱚᱠ ᱯᱚᱫ ᱠᱚ ᱢᱮᱛᱟᱜᱼᱟ, ᱵᱟ ᱚᱱᱩᱵᱷᱩᱛᱤ ᱥᱩᱪᱚᱠ ᱯᱚᱫ᱾ ᱤᱱᱴᱟᱨᱡᱮᱠᱥᱚᱱ ᱢᱮᱱ ᱞᱮᱠᱷᱟᱱ ᱪᱮᱫ? ᱡᱮ ᱟᱵᱮᱜᱽ ᱵᱟ ᱚᱱᱩᱵᱷᱩᱛᱤ ᱥᱩᱪᱚᱠ ᱯᱚᱫ ᱠᱚ ᱢᱮᱛᱟᱜ ᱠᱟᱱᱟ᱾ ᱟᱨ ᱢᱤᱫᱴᱟᱝ ᱫᱚ ᱦᱩᱭᱩᱜ ᱠᱟᱱᱟ ᱪᱮᱫ? ᱚᱱᱟ ᱫᱚ ᱡᱮᱱᱮᱫ ᱠᱚ ᱢᱮᱛᱟᱜᱼᱟ᱾ ᱪᱮᱫ ᱠᱚ ᱢᱮᱛᱟᱜᱼᱟ? ᱡᱮᱱᱮᱫ ᱯᱟᱹᱨᱤᱥ᱾ ᱡᱮᱱᱮᱫ ᱯᱟᱹᱨᱤᱥ ᱫᱚ ᱡᱟᱦᱟᱸ ᱫᱚ ᱢᱮᱛᱟᱜ ᱠᱟᱱᱟ ᱠᱚ ᱯᱨᱤᱯᱚᱡᱤᱥᱚᱱ᱾ ᱯᱨᱤᱯᱚᱡᱤᱥᱚᱱ, ᱴᱷᱤᱠ ᱜᱮᱭᱟ᱾ ᱯᱨᱤᱯᱚᱡᱤᱥᱚᱱ ᱡᱟᱦᱟᱸ ᱫᱚ ᱥᱚᱢᱵᱚᱱᱫᱷᱚ ᱵᱟᱪᱚᱠ, ᱥᱚᱢᱵᱚᱱᱫᱷᱚ, ᱥᱚᱢᱵᱚᱱᱫᱷᱚ, ᱫᱚ ᱵᱟᱪᱚᱠ ᱯᱚᱫ ᱠᱚ ᱢᱮᱛᱟᱜᱼᱟ᱾ ᱴᱷᱤᱠ ᱜᱮᱭᱟ? ᱛᱚ ᱚᱱᱟ ᱫᱚ ᱦᱩᱭᱩᱜ ᱯᱟᱹᱨᱤᱥ ᱨᱮᱭᱟᱜ ᱦᱟᱹᱴᱤᱧ ᱠᱚ ᱠᱟᱱᱟ᱾ ᱯᱩᱭᱞᱩ ᱨᱮᱫᱚ ᱦᱩᱭᱩᱜ ᱠᱟᱱᱟ ᱧᱩᱱᱩᱢ ᱯᱟᱹᱨᱤᱥ, ᱡᱟᱦᱟᱸ ᱫᱚ ᱱᱟᱣᱩᱱ, ᱵᱟᱝᱞᱟᱛᱮ ᱵᱤᱥᱮᱥᱥᱚ ᱯᱚᱫ ᱠᱚ ᱢᱮᱛᱟᱜ ᱠᱟᱱᱟ᱾ ᱩᱱᱩᱢ ᱯᱟᱹᱨᱤᱥ ᱢᱮᱱᱫᱚ ᱯᱨᱳᱱᱟᱣᱩᱱ, ᱵᱟᱝᱞᱟ ᱛᱮᱫᱚ ᱥᱚᱨᱵᱚᱱᱟᱢ ᱯᱚᱫ ᱠᱚ ᱢᱮᱛᱟᱜ ᱠᱟᱱᱟ᱾ ᱜᱟᱹᱱᱩᱢᱟᱹ ᱯᱟᱹᱨᱤᱥ, ᱡᱟᱦᱟᱸ ᱫᱚ ᱵᱷᱟᱨᱵ ᱥᱮ ᱠᱨᱤᱭᱟ ᱯᱚᱫ ᱠᱚ ᱢᱮᱛᱟᱜ ᱠᱟᱱᱟ᱾ ᱤᱱᱟᱹ ᱛᱟᱭᱚᱢ ᱦᱩᱭᱩᱜ ᱠᱟᱱᱟ ᱜᱩᱱᱚᱱ ᱯᱟᱹᱨᱤᱥ, ᱡᱟᱦᱟᱸ ᱫᱚ ᱮᱰᱡᱮᱠᱴᱤᱵᱷ ᱥᱮ ᱵᱤᱥᱮᱥᱚᱱ ᱯᱚᱫ ᱠᱚ ᱢᱮᱛᱟᱜ ᱠᱟᱱᱟ᱾ ᱴᱷᱤᱠ ᱜᱮᱭᱟ? ᱤᱱᱟᱹ ᱛᱟᱭᱚᱢ ᱪᱮᱫ ᱠᱟᱱᱟ? ᱛᱚᱱᱚᱝ, ᱡᱟᱦᱟᱸ ᱫᱚ ᱮᱰᱵᱷᱟᱨᱵ, ᱠᱨᱤᱭᱟᱨ ᱵᱤᱥᱮᱥᱚᱱᱮᱨ ᱵᱤᱥᱮᱥᱚᱱ᱾ ᱤᱱᱟᱹ ᱛᱟᱭᱚᱢ ᱦᱩᱭᱩᱜ ᱠᱟᱱᱟ ᱛᱚᱱᱚᱝ, ᱡᱟᱦᱟᱸ ᱫᱚ ᱠᱚᱱᱡᱟᱝᱥᱚᱱ ᱠᱚ ᱢᱮᱛᱟᱜ ᱠᱟᱱᱟ, ᱡᱟᱦᱟᱸ ᱫᱚ ᱵᱟᱝᱞᱟᱛᱮ ᱥᱚᱝᱡᱳᱡᱚᱠ ᱚᱵᱭᱚᱭ ᱠᱚ ᱢᱮᱛᱟᱜᱼᱟ᱾ ᱦᱟᱱᱟ ᱢᱮᱱ ᱞᱮᱠᱷᱟᱱ ᱫᱚ ᱤᱱᱴᱟᱨᱡᱮᱠᱥᱚᱱ, ᱟᱵᱮᱜᱽ ᱥᱩᱪᱚᱠ ᱥᱮ ᱚᱱᱩᱵᱷᱩᱛᱤ ᱥᱩᱪᱚᱠ ᱵᱟᱪᱚᱠ ᱯᱚᱫ ᱠᱟᱱᱟ, ᱴᱷᱤᱠ ᱜᱮᱭᱟ᱾ ᱟᱨ ᱤᱱᱟᱹ ᱛᱟᱭᱚᱢ ᱦᱩᱭᱩᱜ ᱠᱟᱱᱟ ᱪᱮᱫ? ᱡᱮ ᱡᱮᱱᱮᱛ ᱯᱟᱹᱨᱤᱥ, ᱯᱨᱮᱯᱳᱡᱤᱥᱚᱱ ᱥᱮ ᱥᱚᱢᱵᱚᱱᱫᱷᱚ ᱵᱟᱪᱚᱠ ᱯᱚᱫ ᱠᱚ ᱢᱮᱛᱟᱜ ᱠᱟᱱᱟ᱾ ᱛᱚ ᱱᱚᱣᱟ ᱦᱩᱭᱱᱟ ᱡᱮ ᱯᱟᱨᱴ ᱚᱯᱷ ᱥᱯᱤᱪ ᱨᱮᱭᱟᱜ ᱵᱮᱥᱤᱠ ᱛᱮ᱾ ᱛᱚ ᱤᱱᱟᱹ ᱛᱤᱦᱤᱧ ᱯᱚᱨᱮ ᱠᱷᱚᱱ ᱡᱮ ᱦᱚᱸ ᱟᱹᱴᱤ ᱦᱟᱹᱴᱤᱧ ᱵᱟᱝ ᱢᱮᱱᱟᱜᱼᱟ, ᱯᱚᱨ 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 ᱧᱩᱱᱩᱢ ᱯᱟᱹᱨᱤᱥ, ᱯᱚᱨ ᱢᱤᱫ ᱫᱤᱱ, ᱛᱟᱨᱯᱚᱨᱮ ᱫᱤᱱ ᱩᱧᱩᱢ ᱯᱟᱹᱨᱤᱥ, ᱤᱱᱟᱹ ᱯᱚᱨᱮ ᱫᱤᱱ ᱠᱟᱹᱱᱩᱣᱟᱹ, ᱛᱟᱨᱯᱚᱨᱮ ᱜᱩᱱᱩᱢ, ᱱᱚᱣᱟ ᱠᱚ ᱢᱤᱫᱴᱮᱡ ᱢᱤᱫᱴᱮᱡ ᱵᱚᱱ ᱟᱞᱳᱪᱚᱱᱟᱭᱟ᱾ ᱛᱚ ᱟᱯᱮ ᱠᱚ ᱱᱚᱣᱟ ᱠᱞᱟᱥ ᱟᱞᱚᱯᱮ ᱢᱤᱥ ᱛᱟᱵᱚᱱᱟ, ᱚᱱᱟ ᱞᱟᱹᱜᱤᱫ ᱛᱮ ᱟᱯᱮ ᱪᱮᱱᱮᱞ ᱥᱟᱵᱥᱠᱨᱟᱭᱤᱵ ᱠᱟᱛᱮ ᱫᱚᱦᱚ ᱠᱟᱛᱟᱵᱚᱱ ᱯᱮ, ᱟᱨ ᱟᱵᱚ ᱱᱚᱣᱟ ᱵᱚ ᱢᱤᱫ ᱢᱤᱫ ᱵᱚ ᱟᱞᱳᱪᱚᱱᱟᱭᱟ᱾ ᱴᱷᱤᱠ ᱜᱮᱭᱟ, ᱢᱟ ᱛᱟᱦᱚᱞᱮ ᱛᱮᱦᱮᱧᱟᱜ ᱠᱞᱟᱥ ᱫᱚ ᱱᱚᱰᱮ ᱜᱮᱵᱚ ᱡᱤᱨᱟᱹᱜ᱾ ᱢᱟ ᱟᱯᱮ ᱥᱟᱱᱟᱢ ᱠᱚ ᱡᱚᱦᱟᱨ᱾